ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ 2022 ᱨᱮᱱᱟᱜ ᱛᱮᱦᱮᱧ ᱥᱟᱛ ᱛᱷᱚᱠ ᱨᱮᱱᱟᱜ ᱵᱷᱳᱴᱤᱝ ᱦᱩᱭᱩᱜ ᱠᱟᱱᱟ ᱟᱨ ᱱᱚᱣᱟ ᱜᱮ ᱢᱩᱪᱟᱹᱫ ᱵᱷᱳᱴᱤᱝ ᱠᱟᱱᱟ᱾ ᱛᱮᱦᱮᱧᱟᱜ ᱵᱷᱳᱴ ᱫᱚ ᱯᱩᱨᱵᱟᱧᱪᱚᱞ ᱨᱮᱱᱟᱜ 54 ᱜᱚᱴᱟᱝ ᱥᱤᱴ ᱨᱮ ᱵᱷᱳᱴᱤᱝ ᱦᱩᱭᱩᱜ ᱠᱟᱱᱟ᱾ ᱥᱮᱛᱟᱜ 7 ᱵᱟᱡᱟᱜ ᱠᱷᱚᱱ ᱱᱚᱣᱟ ᱵᱷᱳᱴᱤᱝ ᱠᱟᱹᱢᱤ ᱦᱚᱨᱟ ᱫᱚ ᱮᱛᱚᱦᱚᱵ ᱟᱠᱟᱱᱟ ᱟᱨ ᱟᱹᱭᱩᱵ 6 ᱵᱟᱡᱟᱜ ᱦᱟᱹᱵᱤᱡ ᱛᱮ ᱦᱩᱭᱩᱜᱼᱟ᱾ ᱱᱤᱭᱟᱹ ᱫᱷᱟᱣ ᱵᱤᱫᱷᱟᱱ ᱥᱚᱵᱷᱟ ᱵᱟᱪᱷᱱᱟᱣ ᱨᱮᱱᱟᱜ ᱡᱟᱦᱟᱸ ᱢᱚᱬᱮ ᱜᱚᱴᱟᱝ ᱯᱚᱱᱚᱛ ᱨᱮ ᱵᱷᱳᱴᱤᱝ ᱦᱩᱭ ᱟᱠᱟᱱᱟ, ᱚᱱᱟ ᱨᱮᱱᱟᱜ ᱚᱨᱡᱚ ᱫᱚ ᱫᱟᱨᱟᱭ ᱠᱟᱱ 10 ᱢᱟᱨᱪ ᱨᱮ ᱩᱰᱩᱠᱚᱜᱼᱟ᱾ ᱟᱵᱚ ᱡᱩᱫᱤ ᱩᱛᱛᱚᱨ ᱯᱨᱚᱫᱮᱥ ᱯᱚᱱᱚᱛ ᱨᱮᱱᱟᱜ ᱠᱟᱛᱷᱟ ᱵᱚᱱ ᱞᱟᱹᱭᱟ, 2017 ᱥᱟᱹᱦᱤᱛ ᱨᱮ ᱡᱟᱦᱟᱸ ᱭᱩᱯᱤ ᱨᱮ ᱞᱮᱡᱤᱥᱞᱮᱴᱤᱵᱷ ᱮᱥᱮᱢᱵᱞᱤ ᱤᱞᱮᱠᱥᱚᱱ ᱦᱩᱭ ᱞᱮᱱ ᱛᱟᱦᱮᱸ ᱠᱟᱱᱟ, ᱚᱱᱟᱨᱮ ᱢᱮᱱ ᱯᱟᱨᱴᱤ ᱞᱮᱠᱟᱛᱮ ᱠᱚ ᱛᱟᱦᱮᱸ ᱠᱟᱱᱟ ᱵᱤᱡᱮᱯᱤ, ᱥᱚᱢᱟᱡᱽᱵᱟᱫᱤ ᱯᱟᱨᱴᱤ, ᱵᱚᱦᱩᱡᱚᱱ ᱥᱚᱢᱟᱡᱽ ᱯᱟᱨᱴᱤ ᱥᱟᱶᱛᱮ ᱱᱮᱥᱚᱱᱟᱞ ᱠᱚᱝᱜᱨᱮᱥ᱾ ᱟᱨ ᱟᱵᱚ ᱵᱚᱱ ᱧᱮᱞ ᱫᱟᱲᱮᱭᱟᱜ ᱠᱟᱱᱟ, ᱱᱚᱣᱟ ᱵᱟᱪᱷᱱᱟᱣ ᱨᱮ ᱡᱟᱦᱟᱸ ᱦᱩᱭ ᱞᱮᱱ ᱛᱟᱦᱮᱸ ᱠᱟᱱᱟ, ᱚᱱᱟᱨᱮ ᱢᱮᱡᱚᱨᱤᱴᱤ ᱯᱟᱨᱴᱤ ᱟᱹᱰᱤ ᱟᱭᱢᱟ ᱵᱷᱳᱴ ᱧᱟᱢ ᱛᱮᱠᱚ ᱡᱤᱛᱠᱟᱹᱨ ᱞᱮᱱ ᱛᱟᱦᱮᱸ ᱠᱟᱱᱟ᱾ ᱵᱟᱲᱟᱭᱚᱜ ᱠᱟᱱᱟ, ᱱᱚᱰᱮ ᱴᱳᱴᱟᱞ 403 ᱜᱚᱴᱟᱝ ᱥᱤᱴ ᱛᱟᱦᱮᱸ ᱠᱟᱱᱟ ᱟᱨ 200 ᱠᱷᱚᱱ ᱦᱚᱸ ᱡᱟᱹᱥᱛᱤ ᱥᱤᱴ ᱠᱚ ᱧᱟᱢ ᱞᱮᱫ ᱛᱟᱦᱮᱸ ᱠᱟᱱᱟ ᱢᱮᱡᱚᱨᱤᱴᱤ ᱯᱟᱨᱴᱤ᱾ ᱟᱨ ᱱᱚᱣᱟ ᱵᱟᱪᱷᱱᱟᱣ ᱨᱮ ᱡᱟᱹᱥᱛᱤ ᱵᱷᱳᱴ ᱠᱚ ᱧᱟᱢ ᱞᱮᱫ ᱛᱟᱦᱮᱸ ᱠᱟᱱᱟ ᱡᱟᱦᱟᱸᱭ ᱫᱚ ᱦᱩᱭᱩᱜ ᱠᱟᱱᱟ ᱵᱤᱡᱮᱯᱤ ᱯᱟᱨᱴᱤ, ᱟᱨ ᱚᱱᱟ ᱯᱟᱨᱴᱤ ᱨᱮᱱ ᱢᱩᱠᱷᱤᱭᱟᱹ ᱞᱮᱠᱟᱛᱮ ᱛᱟᱦᱮᱸ ᱠᱟᱱᱟ ᱭᱳᱜᱤ ᱟᱫᱤᱛᱭᱚᱱᱟᱛᱷ, ᱡᱟᱦᱟᱸᱭ ᱱᱤᱛ ᱚᱠᱛᱚ ᱨᱮ ᱭᱩᱯᱤ ᱨᱮᱱ ᱥᱤᱨᱟᱹ ᱢᱚᱱᱛᱨᱤ ᱢᱮᱱᱟᱜ ᱟᱠᱟᱫᱮᱭᱟ᱾ ᱚᱱᱠᱟᱜᱮ ᱥᱚᱢᱟᱡᱽᱵᱟᱫᱤ ᱯᱟᱨᱴᱤ ᱨᱮᱱ ᱢᱩᱠᱷᱤᱭᱟᱹ ᱞᱮᱠᱟᱛᱮᱭ ᱛᱟᱦᱮᱸ ᱠᱟᱱᱟ ᱚᱠᱷᱤᱞᱮᱥ ᱭᱟᱫᱚᱵ, ᱥᱟᱶᱛᱮ ᱵᱚᱦᱩᱡᱚᱱ ᱥᱚᱢᱟᱡᱽ ᱯᱟᱨᱴᱤ ᱨᱮᱱ ᱢᱩᱠᱷᱤᱭᱟᱹ ᱞᱮᱠᱟᱛᱮᱭ ᱛᱟᱦᱮᱸ ᱠᱟᱱᱟ ᱢᱟᱭᱟᱵᱚᱛᱤ, ᱥᱟᱶᱛᱮ ᱱᱮᱥᱚᱱᱟᱞ ᱠᱚᱝᱜᱨᱮᱥ ᱯᱟᱨᱴᱤ ᱨᱮᱱ ᱢᱩᱠᱷᱤᱭᱟᱹ ᱞᱮᱠᱟᱛᱮᱭ ᱛᱟᱦᱮᱸ ᱠᱟᱱᱟ ᱯᱨᱤᱭᱟᱝᱠᱟ ᱜᱟᱱᱫᱷᱤ ᱵᱟᱰᱨᱟ᱾ ᱵᱟᱰᱟᱭᱚᱜ ᱠᱟᱱᱟ, ᱵᱤᱡᱮᱯᱤ ᱫᱚ 312 ᱜᱚᱴᱟᱝ ᱥᱤᱴ ᱨᱮᱠᱚ ᱡᱤᱛᱠᱟᱹᱨ ᱞᱮᱱ ᱛᱟᱦᱮᱸ ᱠᱟᱱᱟ᱾ ᱱᱤᱛ ᱦᱟᱹᱵᱤᱡ ᱛᱮ ᱩᱱᱠᱩ ᱥᱟᱛᱛᱟ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱧᱮᱞ ᱛᱮᱱᱟᱜ ᱠᱟᱱᱟ, ᱱᱤᱭᱟᱹ ᱫᱷᱟᱣ ᱨᱮᱱᱟᱜ ᱱᱚᱣᱟ ᱵᱟᱪᱷᱱᱟᱣ ᱨᱮ ᱭᱩᱯᱤ ᱚᱠᱚᱭᱟᱜ ᱱᱤᱡᱮᱭᱟᱜ ᱫᱚᱠᱷᱚᱞ ᱨᱮᱭ ᱫᱚᱦᱚ ᱫᱟᱲᱮᱭᱟᱜᱼᱟ᱾ ᱱᱚᱣᱟ ᱠᱚ ᱵᱟᱵᱚᱫ ᱛᱮ ᱟᱨᱦᱚᱸ ᱡᱟᱹᱥᱛᱤ ᱥᱟᱺᱦᱤᱡ ᱵᱚᱱ ᱵᱟᱲᱟᱭᱟ, ᱢᱮᱱᱫᱚ ᱭᱩᱯᱤ ᱨᱮ ᱱᱤᱛ ᱵᱷᱳᱴᱤᱝ ᱠᱟᱹᱢᱤ ᱦᱚᱨᱟ ᱛᱤᱱ ᱦᱟᱹᱵᱤᱡ ᱛᱮ ᱞᱟᱦᱟ ᱟᱠᱟᱱᱟ, ᱪᱮᱫ ᱪᱮᱫ ᱟᱯᱰᱮᱴ ᱢᱮᱱᱟᱜᱼᱟ, ᱥᱟᱱᱟᱢᱟᱜ ᱵᱚᱱ ᱵᱟᱲᱟᱭᱟ᱾ ᱚᱱᱟ ᱞᱟᱹᱜᱤᱫ ᱛᱮ ᱱᱤᱛ ᱤᱧ ᱥᱟᱞᱟᱜ ᱡᱚᱯᱲᱟᱣ ᱨᱮ ᱢᱮᱱᱟᱜ ᱟᱠᱟᱫᱮᱭᱟ ᱠᱟᱱᱩ᱾ ᱠᱟᱱᱩ, ᱡᱟᱦᱟᱸ ᱞᱮᱠᱟ ᱭᱩᱯᱤ ᱨᱮ ᱵᱟᱪᱷᱱᱟᱣ ᱦᱩᱭᱩᱜ ᱠᱟᱱᱟ, ᱱᱚᱣᱟ ᱠᱚ ᱵᱟᱵᱚᱫ ᱛᱮ ᱥᱟᱢᱮᱞᱟᱭ ᱥᱟᱺᱦᱤᱡ ᱟᱯᱰᱮᱴ ᱪᱮᱫ ᱢᱮᱱᱟᱜᱼᱟ ᱟᱢ ᱴᱷᱮᱱ? ᱟᱨ ᱱᱤᱛ ᱫᱷᱟᱹᱵᱤᱡ ᱛᱮ ᱡᱟᱦᱟᱸ ᱵᱷᱳᱴ ᱦᱩᱭᱩᱜ ᱠᱟᱱᱟ, ᱵᱷᱟᱜᱮ ᱜᱮ ᱵᱷᱳᱴ ᱦᱩᱭᱩᱜ ᱠᱟᱱᱟ᱾ ᱠᱟᱹᱭᱡᱟᱹ ᱠᱷᱟᱹᱯᱟᱹᱨᱤ ᱨᱮᱱᱟᱜ ᱠᱷᱚᱵᱚᱨ ᱦᱚᱸ ᱵᱟᱝ ᱵᱟᱲᱟᱭ ᱧᱟᱢ ᱟᱠᱟᱱᱟ, ᱜᱚᱡ ᱜᱚᱯᱚᱡ ᱨᱮᱱᱟᱜ ᱠᱷᱚᱵᱚᱨ ᱦᱚᱸ ᱵᱟᱝ ᱵᱟᱲᱟᱭ ᱧᱟᱢ ᱟᱠᱟᱱᱟ᱾ ᱱᱤᱛ ᱫᱷᱟᱹᱵᱤᱡ ᱛᱮ 3 ᱵᱟᱡᱮ ᱚᱠᱛᱚ ᱫᱷᱟᱹᱵᱤᱡ ᱛᱮ 46.40 ᱯᱟᱨᱥᱮᱱᱴᱮᱡᱽ ᱵᱷᱳᱴ ᱯᱟᱲᱟᱣ ᱟᱠᱟᱱᱟ᱾ ᱟᱨ ᱥᱮᱛᱟᱜ ᱨᱮ ᱛᱤᱠᱤᱱ 1 ᱵᱟᱡᱮ ᱚᱠᱛᱚ ᱫᱷᱟᱹᱵᱤᱡ ᱚᱱᱟ ᱫᱚ 35.51 ᱯᱟᱨᱥᱮᱱᱴᱮᱡᱽ ᱵᱷᱳᱴ ᱛᱟᱦᱮᱸ ᱠᱟᱱᱟ᱾ ᱱᱤᱛ ᱚᱱᱟ 3 ᱵᱟᱡᱮ ᱚᱠᱛᱚ ᱫᱷᱟᱹᱵᱤᱡ ᱚᱱᱟ 46.40 ᱯᱟᱨᱥᱮᱱᱴᱮᱡᱽ ᱵᱷᱳᱴ ᱯᱟᱲᱟᱣ ᱟᱠᱟᱱᱟ᱾ ᱡᱷᱚᱛᱚ ᱠᱚᱛᱮ 6 ᱵᱟᱡᱮ ᱚᱠᱛᱚ ᱫᱷᱟᱹᱵᱤᱡ ᱱᱚᱣᱟ ᱵᱷᱳᱴᱤᱝ ᱦᱩᱭᱩᱜᱼᱟ, ᱵᱷᱳᱴᱤᱝ ᱠᱟᱹᱢᱤ ᱦᱚᱨᱟ ᱠᱚ ᱦᱩᱭᱩᱜᱼᱟ᱾ ᱵᱩᱡᱷᱟᱹᱜ ᱠᱟᱱᱟ ᱚᱱᱠᱟ 50%, 55 ᱯᱟᱨᱥᱮᱱᱴᱮᱡᱽ ᱞᱮᱠᱟᱜᱮ ᱵᱷᱳᱴ ᱯᱟᱲᱟᱜᱼᱟ, ᱚᱱᱠᱟ ᱜᱮ ᱵᱩᱡᱷᱟᱹᱜ ᱠᱟᱱᱟ᱾ ᱟᱨ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ ᱡᱟᱦᱟᱸᱭ ᱱᱤᱭᱟᱹ ᱫᱷᱟᱣ ᱥᱚᱢᱟᱡᱽᱵᱟᱫᱤ ᱯᱟᱨᱴᱤ ᱥᱟᱞᱟᱜ ᱡᱳᱴ ᱠᱚ ᱵᱮᱱᱟᱣ ᱠᱟᱫᱟ ᱠᱚ, ᱩᱱᱤ ᱚᱱᱟ ᱯᱟᱨᱴᱤ ᱨᱮᱱ ᱪᱤᱯ ᱳᱢ ᱯᱨᱚᱠᱟᱥ ᱨᱟᱡᱽᱵᱷᱚᱨ ᱢᱤᱫ ᱥᱯᱤᱪ ᱮ ᱞᱟᱹᱭ ᱞᱮᱫᱟᱭ, ᱢᱤᱫ ᱠᱟᱛᱷᱟᱭ ᱞᱟᱹᱭ ᱞᱮᱫᱟ, ᱡᱟᱦᱟᱸ ᱨᱮ ᱞᱟᱹᱭ ᱠᱮᱫᱟᱭ ᱵᱤᱡᱮᱯᱤ ᱟᱨ ᱡᱟᱦᱟᱸᱭ ᱵᱚᱦᱩᱡᱚᱱ ᱥᱚᱢᱟᱡᱽ ᱯᱟᱨᱴᱤ ᱢᱮᱱᱟᱜ ᱠᱚᱣᱟ, ᱩᱱᱠᱩ ᱱᱤᱭᱟᱹ ᱵᱤᱫᱷᱟᱱ ᱥᱚᱵᱷᱟ ᱠᱷᱚᱱ ᱠᱚ ᱚᱪᱚᱜ ᱟᱠᱚ, ᱩᱱᱠᱩ ᱢᱤᱫᱴᱤᱡ ᱵᱷᱳᱴ ᱦᱚᱸ ᱵᱟᱝ ᱠᱚ ᱧᱟᱢᱟ ᱟᱨ ᱩᱱᱠᱩ ᱢᱩᱪᱟᱹᱫ ᱜᱚᱫᱚᱜ ᱟᱠᱚ ᱩᱛᱛᱚᱨ ᱯᱨᱚᱫᱮᱥ ᱠᱷᱚᱱ᱾ ᱚᱱᱠᱟ ᱢᱤᱫᱴᱟᱝ ᱟᱹᱰᱤ ᱢᱟᱨᱟᱝ ᱢᱤᱫᱴᱟᱝ ᱠᱟᱛᱷᱟᱭ ᱞᱟᱹᱭ ᱟᱠᱟᱫᱟ᱾ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ ᱱᱤᱭᱟᱹ ᱫᱷᱟᱣ ᱟᱹᱰᱤᱜᱟᱱ ᱥᱤᱴ ᱩᱱᱠᱩ ᱧᱟᱢ ᱨᱮᱱᱟᱜ ᱠᱟᱛᱷᱟ ᱢᱮᱱᱟᱜ ᱛᱟᱠᱚᱣᱟ, ᱠᱟᱨᱚᱱ ᱩᱱᱠᱩᱣᱟᱜ ᱵᱮᱠᱤᱝ ᱨᱮ ᱢᱮᱱᱟᱜ ᱠᱚᱣᱟ ᱪᱟᱹᱥᱤ ᱠᱚ, ᱡᱟᱦᱟᱸᱭ ᱩᱛᱛᱚᱨ ᱯᱨᱚᱫᱮᱥ ᱨᱮ ᱡᱟᱦᱟᱸ ᱛᱤᱱᱟᱹᱜ ᱪᱟᱹᱥᱤ ᱢᱮᱱᱟᱜ ᱠᱚᱣᱟ, ᱪᱟᱹᱥᱤ ᱵᱚᱱ ᱵᱟᱲᱟᱭ ᱜᱮᱭᱟ ᱩᱛᱛᱚᱨ ᱯᱨᱚᱫᱮᱥ ᱫᱚ ᱪᱟᱹᱥᱤ ᱠᱚᱣᱟᱜ ᱜᱮ ᱡᱟᱭᱜᱟ ᱠᱟᱱᱟ, ᱪᱟᱹᱥᱤ ᱟᱭᱢᱟ ᱪᱟᱹᱥᱤ ᱢᱮᱱᱟᱜ ᱠᱚᱣᱟ ᱚᱸᱰᱮ, ᱡᱚᱛᱚ ᱠᱷᱚᱱ ᱡᱟᱹᱥᱛᱤ ᱯᱚᱯᱩᱞᱮᱥᱚᱱ ᱥᱴᱮᱴ ᱦᱚᱸ, ᱯᱚᱯᱩᱞᱮᱴᱮᱰ ᱥᱴᱮᱴ ᱦᱚᱸ ᱩᱛᱛᱚᱨ ᱯᱨᱚᱫᱮᱥ ᱜᱮ ᱠᱟᱱᱟ᱾ ᱟᱨ ᱩᱱᱠᱩᱣᱟᱜ ᱵᱮᱠᱤᱝ ᱨᱮ ᱪᱟᱹᱥᱤ ᱢᱮᱱᱟᱜ ᱠᱚᱣᱟ, ᱡᱟᱦᱟᱸᱭ ᱱᱤᱭᱟᱹ ᱫᱷᱟᱣ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ ᱥᱚᱢᱟᱡᱽᱵᱟᱫᱤ ᱯᱟᱨᱴᱤ ᱥᱟᱞᱟᱜ ᱡᱳᱴ ᱠᱚ ᱵᱮᱱᱟᱣ ᱠᱟᱫᱟ ᱟᱨ ᱡᱳᱴ ᱵᱮᱱᱟᱣ ᱠᱟᱛᱮ ᱠᱚ ᱞᱟᱹᱲᱦᱟᱹᱭ ᱫᱟᱠᱚ, ᱱᱚᱣᱟ ᱵᱟᱪᱷᱱᱟᱣ ᱰᱟᱹᱦᱤ ᱨᱮᱠᱚ ᱟᱬᱜᱚ ᱟᱠᱟᱱᱟ᱾ ᱟᱨ ᱱᱤᱭᱟᱹ ᱫᱷᱟᱣ ᱨᱮᱱᱟᱜ ᱡᱟᱦᱟᱸ ᱤᱞᱮᱠᱥᱚᱱ ᱦᱩᱭᱩᱜ ᱠᱟᱱᱟ, ᱱᱚᱣᱟ ᱫᱚ 7 ᱯᱷᱮᱡᱽ ᱨᱮᱱᱟᱜ ᱤᱞᱮᱠᱥᱚᱱ ᱦᱩᱭᱩᱜ ᱠᱟᱱᱟ ᱤᱭᱩᱯᱤ ᱨᱮ᱾ ᱡᱷᱚᱛᱚ ᱠᱚᱛᱮ 403 ᱥᱤᱴ, ᱵᱤᱫᱷᱟᱱ ᱥᱚᱵᱷᱟ ᱥᱤᱴ ᱢᱮᱱᱟᱜᱼᱟ, ᱟᱹᱰᱤ ᱢᱟᱨᱟᱝ, ᱡᱷᱚᱛᱚ ᱠᱷᱚᱱ ᱤᱱᱰᱤᱭᱟ ᱨᱮᱱᱟᱜ ᱡᱷᱚᱛᱚ ᱠᱷᱚᱱ ᱢᱟᱨᱟᱝ ᱵᱤᱫᱷᱟᱱ ᱥᱚᱵᱷᱟ ᱠᱮᱱᱫᱨᱚ ᱠᱚᱫᱚ ᱡᱷᱚᱛᱚ ᱩᱛᱛᱚᱨ ᱯᱨᱚᱫᱮᱥ ᱨᱮᱜᱮ, ᱡᱟᱦᱟᱸᱴᱟᱜ 403 ᱥᱤᱴ ᱢᱮᱱᱟᱜᱼᱟ, ᱚᱱᱟ ᱢᱩᱫᱽᱨᱮ 6 ᱯᱷᱮᱡᱽ ᱫᱷᱟᱹᱵᱤᱡ ᱤᱞᱮᱠᱥᱚᱱ ᱦᱩᱭ ᱟᱠᱟᱱᱟ, ᱵᱟᱪᱷᱱᱟᱣ ᱦᱩᱭ ᱟᱠᱟᱱᱟ᱾ ᱱᱚᱣᱟ ᱫᱚ 7 ᱯᱷᱮᱡᱽ, ᱢᱮᱱᱫᱚ ᱢᱩᱪᱟᱹᱫ ᱯᱷᱮᱡᱽ ᱨᱮᱱᱟᱜ ᱵᱟᱪᱷᱱᱟᱣ ᱦᱩᱭᱩᱜ ᱠᱟᱱᱟ᱾ ᱡᱷᱚᱛᱚ ᱠᱚᱛᱮ 54 ᱠᱮᱱᱫᱨᱚ ᱢᱮᱱᱟᱜᱼᱟ, ᱚᱱᱟ 54 ᱠᱮᱱᱫᱨᱚ ᱨᱮ ᱵᱟᱪᱷᱱᱟᱣ ᱦᱩᱭᱩᱜ ᱠᱟᱱᱟ᱾ ᱟᱨ ᱡᱷᱚᱛᱚ ᱠᱚᱛᱮ 613 ᱠᱮᱱᱰᱤᱰᱮᱴ ᱱᱚᱣᱟ ᱵᱟᱪᱷᱱᱟᱣ ᱨᱮ ᱢᱮᱱᱟᱜ ᱠᱚᱣᱟ᱾ ᱟᱨ ᱟᱨᱮ ᱜᱚᱴᱟᱝ ᱰᱤᱥᱴᱨᱤᱠᱴ ᱨᱮ ᱵᱟᱪᱷᱱᱟᱣ ᱦᱩᱭᱩᱜ ᱠᱟᱱᱟ ᱩᱛᱛᱚᱨ ᱯᱨᱚᱫᱮᱥ ᱨᱮᱱᱟᱜ᱾ ᱡᱟᱦᱟᱸ ᱟᱨᱮ ᱜᱚᱴᱟᱝ ᱡᱟᱦᱟᱸ ᱰᱤᱥᱴᱨᱤᱠᱴ ᱠᱚ ᱢᱮᱱᱟᱜᱼᱟ, ᱚᱱᱟ ᱠᱚᱫᱚ ᱢᱳᱣ, ᱟᱡᱟᱢᱜᱚᱲ, ᱡᱚᱱᱯᱩᱨ, ᱜᱟᱡᱤᱯᱩᱨ, ᱵᱟᱨᱟᱱᱟᱥᱤ ᱢᱮᱱᱟᱜ ᱠᱟᱫᱟ, ᱪᱟᱱᱰᱳᱞᱤ, ᱢᱤᱨᱡᱟᱯᱩᱨ, ᱥᱳᱱᱵᱷᱟᱫᱨᱟ ᱟᱨ ᱵᱟᱫᱳᱦᱤ᱾ ᱚᱱᱟ ᱟᱨᱮ ᱜᱚᱴᱟᱝ ᱥᱤᱴ ᱢᱮᱱᱟᱜ ᱠᱟᱫᱟ᱾ ᱵᱟᱨᱟᱱᱟᱥᱤ ᱨᱮ ᱟᱹᱰᱤ ᱢᱟᱨᱟᱝ ᱚᱱᱟ ᱫᱚ ᱦᱚᱴ ᱥᱤᱴ ᱞᱟᱹᱭᱚᱜ ᱠᱟᱱᱟ, ᱪᱮᱫᱟᱜ ᱥᱮ ᱵᱟᱝ ᱵᱟᱨᱟᱱᱟᱥᱤ ᱫᱚ ᱯᱤᱮᱢ ᱱᱚᱨᱮᱱᱫᱨᱚ ᱢᱳᱫᱤᱣᱟᱜ ᱜᱮ ᱡᱟᱭᱜᱟ ᱠᱟᱱᱟ᱾ ᱚᱸᱰᱮ ᱠᱷᱚᱱᱟᱜ ᱜᱮ ᱩᱱᱤ ᱮᱢᱯᱤ ᱵᱟᱪᱷᱱᱟᱣ ᱞᱮᱱᱟ᱾ ᱟᱨ ᱚᱸᱰᱮ ᱱᱤᱭᱟᱹ ᱫᱷᱟᱣ ᱡᱟᱦᱟᱸ ᱧᱮᱞᱚᱜ ᱠᱟᱱᱟ ᱞᱮᱡᱤᱥᱞᱮᱴᱤᱵᱷ ᱮᱥᱮᱢᱵᱞᱤ ᱤᱞᱮᱠᱥᱚᱱ ᱟᱹᱰᱤᱜᱟᱱ ᱚᱱᱟ ᱜᱩᱨᱩᱛᱛᱚᱯᱩᱨᱱᱚ ᱢᱤᱫᱴᱟᱝ ᱚᱱᱟ ᱠᱮᱱᱫᱨᱚ ᱠᱟᱱᱟ᱾ ᱚᱸᱰᱮ ᱥᱟᱱᱟᱢ ᱯᱟᱨᱴᱤ ᱨᱮᱱ ᱦᱚᱲ ᱜᱮ ᱥᱟᱱᱟᱢ ᱚᱸᱰᱮ ᱪᱟᱞᱟᱣ ᱠᱟᱛᱮ ᱠᱚ ᱠᱮᱢᱯᱮᱱᱤᱝ ᱟᱹᱜᱩ ᱠᱟᱫᱟ᱾ ᱡᱟᱦᱟᱸᱭ ᱜᱮ ᱚᱱᱟ ᱵᱟᱨᱟᱱᱟᱥᱤ ᱠᱮᱱᱫᱨᱚ ᱠᱷᱚᱱ ᱠᱚ ᱡᱤᱛᱠᱟᱹᱨᱚᱜ, ᱩᱱᱠᱩ ᱞᱳᱠᱥᱚᱵᱷᱟ ᱞᱟᱹᱜᱤᱫ ᱟᱹᱰᱤᱜᱟᱱ ᱩᱱᱠᱩᱣᱟᱜ ᱮᱰᱵᱷᱟᱱᱴᱮᱡᱽ ᱦᱩᱭ ᱫᱟᱲᱮᱭᱟᱜᱼᱟ᱾ ᱟᱨ ᱚᱱᱟ ᱞᱟᱹᱜᱤᱫ ᱜᱮ ᱟᱹᱰᱤᱜᱟᱱ ᱠᱩᱨᱩᱢᱩᱴᱩ ᱠᱚ ᱦᱟᱛᱟᱣ ᱞᱮᱫᱟ ᱵᱤᱡᱮᱯᱤ ᱦᱚᱸ᱾ ᱚᱱᱟ ᱥᱟᱶᱛᱮ ᱱᱚᱣᱟ ᱡᱟᱦᱟᱸ ᱵᱟᱨᱟᱱᱟᱥᱤ ᱠᱮᱱᱫᱨᱚ ᱢᱮᱱᱟᱜᱼᱟ, ᱱᱚᱣᱟ ᱵᱟᱨᱟᱱᱟᱥᱤ ᱠᱮᱱᱫᱨᱚ ᱨᱮ ᱯᱨᱚᱫᱷᱟᱱ ᱢᱚᱱᱛᱨᱤ ᱵᱟᱨ ᱯᱮ ᱫᱤᱱ ᱞᱟᱦᱟ ᱜᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱱᱚᱣᱟ ᱠᱮᱱᱫᱨᱚ ᱨᱮ ᱦᱮᱡ ᱞᱮᱱᱟ, ᱠᱮᱢᱯᱮᱱᱤᱝ ᱤᱫᱤ ᱠᱟᱫᱟᱭ, ᱨᱳᱰ ᱥᱳ ᱠᱚᱨᱟᱣ ᱞᱮᱫᱟᱭ᱾ ᱥᱩᱫᱷᱩ ᱩᱱᱤ ᱫᱚ ᱵᱟᱝ, ᱳᱭᱮᱥᱴ ᱵᱮᱝᱜᱚᱞ ᱨᱮᱱ ᱡᱟᱦᱟᱸᱭ ᱥᱤᱨᱟᱹ ᱢᱚᱱᱛᱨᱤ ᱢᱮᱱᱟᱜ ᱠᱟᱫᱮᱭᱟ ᱢᱚᱢᱚᱛᱟ ᱵᱮᱱᱟᱨᱡᱤ, ᱩᱱᱤ ᱦᱚᱸ ᱪᱟᱞᱟᱣ ᱞᱮᱱᱟ ᱚᱸᱰᱮ᱾ ᱚᱸᱰᱮ ᱪᱟᱞᱟᱣ ᱠᱟᱛᱮ ᱟᱠᱷᱤᱞᱮᱥ ᱭᱟᱫᱚᱵ, ᱥᱚᱢᱟᱡᱽᱵᱟᱫᱤ ᱯᱟᱨᱴᱤ ᱨᱮᱱ ᱡᱟᱦᱟᱸᱭ ᱪᱤᱯ ᱢᱮᱱᱟᱜ ᱠᱟᱫᱮᱭᱟ, ᱟᱠᱷᱤᱞᱮᱥ ᱭᱟᱫᱚᱵ ᱥᱚᱢᱟᱡᱽᱵᱟᱫᱤ ᱯᱟᱨᱴᱤ ᱦᱩᱭ ᱠᱟᱛᱮ ᱩᱱᱤ ᱦᱚᱸ ᱠᱮᱢᱯᱮᱱᱤᱝ ᱠᱟᱫᱟᱭ, ᱩᱱᱠᱩ ᱥᱟᱯᱳᱨᱴ ᱮᱢ ᱨᱮᱱᱟᱜ ᱠᱟᱛᱷᱟᱭ ᱞᱟᱹᱭ ᱟᱠᱟᱫᱟ᱾ ᱚᱱᱟ ᱥᱟᱶᱛᱮ ᱟᱠᱷᱤᱞᱮᱥ ᱭᱟᱫᱚᱵ ᱦᱚᱸ ᱩᱱᱤ ᱥᱟᱞᱟᱜ ᱛᱟᱦᱮᱸ ᱠᱟᱱᱟᱭ, ᱩᱱᱤ ᱦᱚᱸ ᱚᱸᱰᱮ ᱠᱮᱢᱯᱮᱱᱤᱝ ᱤᱫᱤ ᱠᱟᱫᱟᱭ᱾ ᱟᱨ ᱡᱟᱦᱟᱸ ᱠᱟᱛᱷᱟᱧ ᱞᱟᱹᱭᱟ, ᱱᱤᱭᱟᱹ ᱫᱷᱟᱣ ᱠᱟᱹᱴᱤᱡ ᱩᱞᱟᱹᱴ ᱯᱟᱞᱟᱴ ᱦᱩᱭ ᱫᱟᱲᱮᱭᱟᱜᱼᱟ᱾ ᱞᱟᱦᱟ ᱫᱷᱟᱣ 2017 ᱨᱮᱱᱟᱜ ᱡᱟᱦᱟᱸ ᱞᱮᱡᱤᱥᱞᱮᱴᱤᱵᱷ ᱮᱥᱮᱢᱵᱞᱤ ᱨᱮᱱᱟᱜ ᱡᱟᱦᱟᱸ ᱤᱞᱮᱠᱥᱚᱱ ᱦᱩᱭ ᱞᱮᱱᱟ, ᱡᱟᱦᱟᱸ ᱵᱟᱪᱷᱱᱟᱣ ᱦᱩᱭ ᱞᱮᱱᱟ, ᱚᱱᱟᱨᱮ ᱵᱤᱡᱮᱯᱤ ᱠᱤᱱᱛᱩ ᱟᱹᱰᱤ ᱢᱟᱨᱟᱝ ᱢᱟᱨᱡᱤᱱ ᱛᱮᱠᱚ ᱡᱤᱛᱠᱟᱹᱨ ᱞᱮᱱᱟ ᱠᱚ᱾ ᱡᱷᱚᱛᱚ ᱠᱚᱛᱮ 403 ᱥᱤᱴ, ᱚᱱᱟ ᱢᱩᱫᱽᱨᱮ 312 ᱥᱤᱴ ᱜᱮ ᱵᱤᱡᱮᱯᱤᱣᱟᱜ ᱛᱟᱦᱮᱸ ᱠᱟᱱᱟ᱾ ᱩᱱᱠᱩ ᱯᱟᱨᱥᱮᱱᱴᱮᱡᱽ ᱚᱯᱷ ᱵᱷᱳᱴ ᱠᱚ ᱧᱟᱢ ᱞᱮᱫᱟ 39.67 ᱯᱟᱨᱥᱮᱱᱴᱮᱡᱽ ᱵᱷᱳᱴ᱾ ᱟᱹᱰᱤ ᱢᱟᱨᱟᱝ ᱞᱮᱠᱷᱟ ᱠᱟᱱᱟ, ᱟᱹᱰᱤ ᱢᱟᱨᱟᱝ ᱢᱟᱨᱡᱤᱱ ᱛᱮᱠᱚ ᱡᱤᱛᱠᱟᱹᱨ ᱞᱮᱱᱟ᱾ ᱟᱨ ᱩᱱᱠᱩ ᱨᱮᱱ ᱡᱟᱦᱟᱸᱭ ᱞᱤᱰᱟᱨ ᱢᱮᱱᱟᱭᱟ, ᱩᱱᱤ ᱭᱳᱜᱤ ᱟᱫᱤᱛᱛᱚᱱᱟᱛᱷ ᱵᱚᱱ ᱵᱟᱲᱟᱭ ᱜᱮᱭᱟ, ᱭᱳᱜᱤ ᱟᱫᱤᱛᱛᱚᱱᱟᱛᱷ ᱡᱟᱦᱟᱸᱭ, ᱩᱱᱤ ᱫᱚ ᱱᱤᱛ ᱥᱤᱨᱟᱹ ᱢᱚᱱᱛᱨᱤ ᱢᱮᱱᱟᱜ ᱠᱟᱫᱮᱭᱟ ᱩᱛᱛᱚᱨ ᱯᱨᱚᱫᱮᱥ ᱨᱮᱱ ᱜᱮ᱾ ᱟᱨ ᱥᱚᱢᱟᱡᱽᱵᱟᱫᱤ ᱯᱟᱨᱴᱤ ᱢᱮᱱᱟᱜ ᱠᱚᱣᱟ, ᱥᱚᱢᱟᱡᱽᱵᱟᱫᱤ ᱯᱟᱨᱴᱤ ᱱᱤᱭᱟᱹ ᱫᱷᱟᱣ ᱟᱹᱰᱤ ᱜᱟᱱ ᱜᱮ ᱪᱟᱱᱥ ᱢᱮᱱᱟᱜ ᱛᱟᱠᱚᱣᱟ ᱥᱚᱨᱠᱟᱨ ᱨᱮ ᱦᱮᱡ ᱨᱮᱱᱟᱜ᱾ ᱩᱱᱠᱩ ᱦᱚᱸ ᱞᱟᱦᱟ ᱫᱷᱟᱣ 2017 ᱨᱮᱱᱟᱜ ᱤᱞᱮᱠᱥᱚᱱ ᱨᱮ ᱩᱱᱠᱩ 47 ᱥᱤᱴ ᱠᱚ ᱧᱟᱢ ᱞᱮᱫᱟ, 47 ᱥᱤᱴ, ᱟᱨ ᱩᱱᱠᱩ ᱯᱟᱨᱥᱮᱱᱴᱮᱡᱽ ᱵᱷᱳᱴ ᱛᱟᱦᱮᱸ ᱠᱟᱱ ᱛᱟᱠᱚᱣᱟ 21.82 ᱯᱟᱨᱥᱮᱱᱴᱮᱡᱽ᱾ ᱱᱤᱭᱟᱹ ᱫᱷᱟᱣ ᱟᱠᱷᱤᱞᱮᱥ ᱭᱟᱫᱚᱵ ᱜᱮ ᱩᱱᱠᱩ ᱨᱮᱱ ᱪᱤᱯ ᱢᱮᱱᱟᱜ ᱠᱟᱫᱮᱭᱟ, ᱩᱱᱠᱩ ᱨᱮᱱ ᱞᱤᱰᱟᱨ ᱢᱮᱱᱟᱜ ᱠᱟᱫᱮᱭᱟ ᱟᱠᱷᱤᱞᱮᱥ ᱭᱟᱫᱚᱵ᱾ ᱞᱟᱦᱟ ᱫᱷᱟᱣ ᱨᱮᱱᱟᱜ ᱵᱟᱪᱷᱱᱟᱣ ᱨᱮᱦᱚᱸ ᱟᱠᱷᱤᱞᱮᱥ ᱭᱟᱫᱚᱵ ᱜᱮ ᱛᱟᱦᱮᱸ ᱠᱟᱱᱟᱭ᱾ ᱩᱱᱤ ᱜᱮ ᱡᱟᱦᱟᱸ ᱞᱮᱡᱤᱥᱞᱮᱴᱤᱵᱷ ᱮᱥᱮᱢᱵᱞᱤ ᱨᱮᱱ, ᱩᱱᱤ ᱞᱟᱦᱟ ᱫᱷᱟᱣ ᱢᱤᱫ ᱚᱠᱛᱚ ᱩᱱᱤ ᱥᱤᱨᱟᱹ ᱢᱚᱱᱛᱨᱤ ᱦᱚᱸᱭ ᱛᱟᱦᱮᱸ ᱠᱟᱱᱟ᱾ ᱢᱟᱭᱟᱵᱚᱛᱤ ᱢᱮᱱᱟᱜ ᱠᱟᱫᱮᱭᱟ, ᱵᱚᱦᱩᱡᱚᱱ ᱥᱚᱢᱟᱡᱽ ᱯᱟᱨᱴᱤ ᱨᱮᱱ ᱞᱤᱰᱟᱨ, ᱩᱱᱠᱩ ᱦᱚᱸ ᱟᱹᱰᱤ ᱵᱷᱟᱜᱮ ᱵᱷᱳᱴ ᱠᱚ ᱧᱟᱢ ᱞᱮᱫᱟ 2017 ᱨᱮ, 22.23 ᱯᱟᱨᱥᱮᱱᱴᱮᱡᱽ ᱧᱟᱢ ᱞᱮᱫᱟ ᱠᱚ, 19 ᱥᱤᱴ᱾ ᱤᱱᱟᱹ ᱛᱟᱭᱚᱢ ᱤᱱᱰᱤᱭᱟᱱ ᱱᱮᱥᱱᱟᱞ ᱠᱚᱝᱜᱨᱮᱥ ᱢᱮᱱᱟᱜ ᱠᱚᱣᱟ, ᱩᱱᱠᱩ ᱦᱚᱸ ᱵᱷᱳᱴ ᱯᱨᱚᱪᱟᱨ ᱨᱮᱠᱚ ᱟᱬᱜᱚ ᱟᱠᱟᱱᱟ᱾ ᱟᱭᱢᱟ ᱠᱟᱱᱩ, ᱥᱟᱱᱟᱢ ᱟᱯᱰᱮᱴ ᱠᱚ ᱞᱟᱹᱜᱤᱫ ᱟᱹᱰᱤ ᱟᱭᱢᱟ ᱥᱟᱨᱦᱟᱣ᱾ ᱟᱵᱚ ᱵᱚᱱ ᱵᱟᱲᱟᱭ ᱠᱮᱜᱼᱟ, ᱩᱛᱛᱚᱨ ᱯᱨᱚᱫᱮᱥ ᱯᱚᱱᱚᱛ ᱨᱮ ᱛᱮᱦᱮᱧ ᱥᱟᱛ ᱛᱷᱚᱠ, ᱢᱮᱱᱫᱚ ᱢᱩᱪᱟᱹᱫ ᱛᱷᱚᱠ ᱨᱮᱱᱟᱜ ᱵᱷᱳᱴᱤᱝ ᱠᱟᱹᱢᱤ ᱦᱚᱨᱟ ᱦᱩᱭᱩᱜ ᱠᱟᱱᱟ᱾ ᱱᱤᱛ ᱦᱟᱹᱵᱤᱡ ᱛᱮ ᱠᱟᱹᱱᱩᱣᱟᱜ ᱠᱟᱛᱷᱟ ᱞᱮᱠᱟᱛᱮ ᱡᱟᱦᱟᱸ ᱞᱮᱠᱟ ᱵᱟᱲᱟᱭ ᱧᱟᱢᱮᱱᱟ, ᱱᱤᱛ ᱦᱟᱹᱵᱤᱡ ᱛᱮ ᱱᱤᱭᱟᱹ ᱠᱷᱟᱹᱯᱟᱹᱨᱤ ᱨᱮᱱᱟᱜ ᱜᱷᱚᱴᱚᱱ ᱫᱚ ᱥᱟᱢᱟᱝ ᱨᱮ ᱵᱟᱝ ᱦᱮᱡ ᱟᱠᱟᱱᱟ᱾ ᱥᱟᱶᱛᱮ ᱡᱟᱦᱟᱸ ᱛᱤᱱᱟᱹᱜ ᱵᱟᱲᱟᱭ ᱧᱟᱢᱚᱜ ᱠᱟᱱᱟ ᱡᱮ ᱱᱮᱭᱟᱣ ᱠᱷᱟᱹᱯᱟᱹᱨᱤ ᱨᱮᱱᱟᱜ ᱱᱤᱛ ᱦᱟᱹᱵᱤᱡ ᱛᱮ ᱜᱷᱚᱴᱚᱱ ᱥᱟᱢᱟᱝ ᱨᱮ ᱵᱟᱝ ᱦᱮᱡ ᱟᱠᱟᱱᱟ᱾ ᱥᱩᱞᱩᱠ ᱱᱤᱨᱟᱹᱭ ᱛᱮᱜᱮ ᱵᱷᱳᱴ ᱦᱩᱭᱩᱜ ᱠᱟᱱᱟ ᱟᱨ ᱡᱟᱦᱟᱸ ᱠᱚ ᱯᱚᱱᱚᱛ ᱨᱮ ᱱᱤᱛ ᱦᱟᱹᱵᱤᱡ ᱛᱮ ᱵᱷᱳᱴ ᱦᱩᱭ ᱟᱠᱟᱱᱟ, ᱫᱟᱨᱟᱭ ᱠᱟᱱ 10 ᱢᱟᱨᱪ ᱱᱚᱣᱟ ᱨᱮᱱᱟᱜ ᱚᱨᱡᱚ ᱠᱚᱫᱚ ᱩᱪᱷᱟᱹᱱ ᱥᱚᱫᱚᱨᱚᱜᱼᱟ ᱟᱨ ᱩᱱ ᱚᱠᱛᱚ ᱜᱮ ᱵᱟᱲᱟᱭ ᱧᱟᱢᱚᱜᱼᱟ ᱡᱮ ᱚᱠᱚᱭᱮ ᱡᱤᱛᱠᱟᱹᱨᱚᱜ ᱠᱟᱱᱟ᱾ ᱩᱛᱛᱚᱨ ᱯᱨᱚᱫᱮᱥ ᱯᱚᱱᱚᱛ ᱨᱮ ᱥᱟᱱᱟᱢ ᱯᱟᱨᱴᱤ ᱜᱮ ᱡᱤᱛᱠᱟᱹᱨ ᱞᱟᱹᱜᱤᱫ ᱛᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱵᱟᱲᱟᱭ ᱧᱟᱢᱚᱜ ᱠᱟᱱᱟ ᱱᱚᱰᱮ 403 ᱜᱚᱴᱟᱝ ᱥᱤᱴ ᱢᱮᱱᱟᱜ ᱟᱠᱟᱫᱟ ᱟᱨ 2017 ᱨᱮᱱᱟᱜ ᱵᱟᱪᱷᱱᱟᱣ ᱨᱮ ᱟᱵᱮ ᱡᱩᱫᱤ ᱵᱚᱱ ᱧᱮᱞ ᱫᱟᱲᱮᱭᱟᱜᱼᱟ, ᱛᱟᱦᱞᱮ ᱵᱤᱡᱮᱯᱤ ᱱᱚᱰᱮ 312 ᱜᱚᱴᱟᱝ ᱥᱤᱴ, ᱢᱮᱱᱫᱚ ᱟᱹᱰᱤ ᱵᱟᱹᱲᱛᱤ ᱢᱟᱨᱡᱤᱱ ᱛᱮᱠᱚ ᱡᱤᱛᱠᱟᱹᱨ ᱞᱮᱱ ᱛᱟᱦᱮᱸ ᱠᱟᱱᱟ᱾ ᱱᱤᱛ ᱧᱮᱞ ᱨᱮᱱᱟᱜ ᱠᱟᱱᱟ ᱡᱮ ᱱᱚᱰᱮ ᱚᱠᱚᱭ ᱯᱟᱨᱴᱤ ᱠᱚ ᱡᱤᱛᱠᱟᱹᱨ ᱫᱟᱲᱮᱭᱟᱜᱼᱟ, ᱥᱟᱶᱛᱮ ᱯᱟᱧᱡᱟᱵᱽ ᱟᱨ ᱥᱟᱶᱛᱮ ᱮᱴᱟᱜ ᱮᱴᱟᱜ ᱯᱚᱱᱚᱛ ᱨᱮᱦᱚᱸ ᱱᱚᱡᱚᱨ ᱛᱟᱦᱮᱱᱟ ᱡᱮ ᱚᱠᱚᱭ ᱯᱟᱨᱴᱤ ᱠᱚ ᱡᱤᱛᱠᱟᱹᱨᱚᱜ ᱠᱟᱱᱟ᱾